ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱠᱚᱯᱮ ᱱᱟᱯᱟᱭ ᱜᱮᱭᱟ᱾ ᱟᱫᱚ ᱛᱤᱦᱤᱧ ᱫᱚ ᱤᱧᱟᱹᱜ ᱪᱷᱳᱴᱟ ᱥᱟ ᱜᱟᱨᱰᱮᱱ ᱤᱧ ᱩᱫᱩᱜ ᱟᱯᱮᱭᱟ᱾ ᱟᱫᱚ ᱫᱮᱞᱟ, ᱠᱟᱹᱴᱤᱡ ᱟᱜ ᱜᱟᱨᱰᱮᱱ ᱤᱧ ᱩᱫᱩᱜ ᱟᱯᱮᱭᱟ᱾ ᱤᱧᱟᱹᱜ ᱰᱮᱰᱮ ᱟᱜ ᱜᱟᱨᱰᱮᱱ ᱢᱮᱱᱟᱜ ᱛᱤᱧᱟ, ᱵᱟᱦᱟ ᱠᱚᱧ ᱨᱚᱦᱚᱭ ᱵᱟᱲᱟ ᱟᱠᱟᱫᱟ᱾ ᱱᱚᱜᱼᱚᱭ ᱧᱮᱞ ᱛᱤᱧ ᱯᱮ, ᱱᱤᱭᱟᱹ ᱫᱚ ᱜᱟᱡᱽᱨᱤ ᱠᱟᱞᱟᱨ ᱨᱮᱭᱟᱜ ᱜᱳᱞᱟᱯ ᱠᱟᱱᱟ, ᱟᱨ ᱱᱤᱭᱟᱹ ᱫᱚ ᱥᱟᱥᱟᱝ ᱟᱜ ᱜᱳᱞᱟᱯ᱾ ᱧᱮᱞ ᱯᱮ ᱛᱤᱱᱟᱹᱜ ᱢᱚᱡᱽ ᱧᱮᱞᱚᱜ ᱠᱟᱱᱟ᱾ ᱚᱠᱚᱭ ᱠᱚᱯᱮ ᱠᱩᱥᱤᱭᱟᱜᱼᱟ ᱵᱟᱦᱟ ᱫᱟᱨᱮ ᱠᱚ ᱨᱚᱦᱚᱭ ᱵᱟᱲᱟᱭ? ᱤᱧ ᱢᱟ ᱟᱹᱰᱤ ᱟᱸᱴᱤᱧ ᱠᱩᱥᱤᱭᱟᱜ᱾ ᱟᱯᱮ ᱯᱮ ᱠᱩᱥᱤᱭᱟᱜᱼᱟ ᱥᱮ ᱵᱟᱝ? ᱱᱤᱭᱟᱹ ᱫᱚ ᱯᱩᱸᱰᱟᱜ ᱜᱳᱞᱟᱯ ᱛᱟᱦᱮᱸ ᱠᱟᱱᱟ, ᱟᱫᱚ ᱱᱤᱛᱚᱜ ᱫᱚ ᱨᱚᱦᱚᱲ ᱮᱱᱟ᱾ ᱚᱸᱰᱮ ᱟᱨᱟᱜ ᱟᱜ ᱜᱳᱞᱟᱯ, ᱚᱱᱟ ᱫᱚ ᱜᱳᱞᱟᱯᱤᱭᱟᱜ ᱠᱟᱱᱟ, ᱜᱳᱞᱟᱯᱤᱭᱟᱜ ᱜᱳᱞᱟᱯ ᱠᱟᱱ ᱛᱤᱧᱟ᱾ ᱚᱱᱟ ᱫᱚ ᱦᱟᱞᱠᱟ ᱜᱳᱞᱟᱯᱤ᱾ ᱟᱨ ᱚᱱᱛᱮ ᱨᱮᱫᱚ ᱮᱞᱳᱵᱮᱨᱟᱧ ᱨᱚᱦᱚᱭ ᱠᱟᱹᱫᱟᱹᱧ᱾ ᱟᱨ ᱱᱤᱭᱟᱹ ᱫᱚ ᱠᱟᱱ ᱛᱤᱧᱟ ᱤᱧᱟᱹᱜ, ᱧᱮᱞ ᱯᱮ ᱪᱮᱫ ᱫᱟᱨᱮ ᱠᱟᱱᱟ, ᱧᱮᱞ ᱯᱮ, ᱧᱮᱞ ᱴᱷᱤᱠ ᱯᱮ᱾ ᱱᱤᱭᱟᱹ ᱫᱚ ᱠᱟᱱᱟ ᱯᱟᱛᱷᱟᱨ ᱪᱟᱴᱴᱟ᱾ ᱛᱤᱱᱟᱹᱜ ᱢᱚᱡᱽ ᱧᱮᱞᱚᱜ ᱠᱟᱱᱟ᱾ ᱟᱨ ᱱᱤᱭᱟᱹᱴᱟᱜ ᱵᱟᱦᱟ ᱫᱚ ᱠᱟᱱᱟ 10 ᱵᱟᱡᱤᱭᱟᱹ ᱣᱟᱞᱟ᱾ ᱟᱭᱢᱟ ᱢᱮᱱᱟᱜᱼᱟ, ᱟᱭᱢᱟ ᱨᱚᱠᱚᱢ ᱱᱤᱭᱟᱹ ᱨᱮᱦᱚᱸ ᱢᱮᱱᱟᱜᱼᱟ, ᱥᱟᱥᱟᱝᱟᱜ, ᱟᱨᱟᱜᱟᱜ, ᱜᱳᱞᱟᱯᱤᱭᱟᱜ᱾ ᱟᱫᱚ ᱱᱤᱛᱚᱜ ᱢᱟ ᱵᱟᱝ ᱵᱟᱦᱟᱣ ᱠᱟᱱ᱾ ᱟᱫᱚ ᱜᱟᱛᱮ ᱠᱚ, ᱵᱟᱦᱟ ᱫᱟᱨᱮᱧ ᱩᱫᱩᱜ ᱟᱫ ᱯᱮᱭᱟ᱾ ᱪᱮᱫ ᱞᱮᱠᱟ ᱯᱮ ᱧᱮᱞ ᱠᱮᱫ ᱛᱤᱧᱟ, ᱠᱚᱢᱮᱱᱴ ᱠᱟᱛᱮ ᱞᱟᱹᱭ ᱯᱮ, ᱢᱚᱡᱽ ᱯᱮ ᱧᱮᱞ ᱮᱫᱟ ᱥᱮ ᱵᱟᱝ? ᱟᱨ ᱤᱧ ᱟᱲᱮ ᱨᱮᱜᱮ ᱦᱚᱸ ᱚᱸᱰᱮ ᱠᱩᱫ ᱫᱟᱨᱮ ᱢᱮᱱᱟᱜᱼᱟ, ᱠᱩᱫ ᱫᱟᱨᱮ᱾ ᱦᱚᱸ᱾ ᱧᱮᱞ ᱫᱟᱲᱮᱭᱟᱜ ᱠᱟᱱᱟ ᱯᱮ᱾ ᱛᱤᱦᱤᱧ ᱫᱚ ᱜᱟᱛᱮ ᱠᱚ, ᱦᱟᱹᱠᱩᱧ ᱩᱛᱩᱭᱮᱫ ᱠᱚᱣᱟ, ᱦᱟᱹᱠᱩᱧ ᱯᱷᱨᱟᱭᱮᱫ ᱠᱚᱣᱟ᱾ ᱱᱤᱛᱚᱜ ᱫᱚ ᱯᱷᱨᱟᱭ ᱠᱟᱛᱮᱧ ᱩᱛᱩ ᱠᱚᱣᱟ ᱦᱟᱸᱜ, ᱟᱹᱣᱨᱤ ᱠᱚ ᱤᱥᱤᱱ ᱧᱚᱜᱚᱜ ᱛᱤᱧᱟ᱾ ᱱᱚᱛᱮ ᱨᱮ ᱢᱟᱹᱦᱤᱣᱟᱜ ᱟᱣᱟᱡᱽ ᱟᱸᱡᱚᱢᱚᱜ ᱠᱟᱱᱟ, ᱟᱫᱚᱧ ᱧᱮᱞᱮ ᱞᱟᱹᱜᱤᱫ ᱢᱟᱹᱦᱤ ᱦᱮᱡ ᱠᱟᱱᱟᱭ ᱥᱮ ᱪᱮᱫ᱾ ᱱᱚᱛᱮ ᱨᱮ, ᱟᱨᱮ ᱵᱟᱵᱟ ᱨᱮ, रही है बेटा? खा रही है माही। हाय करो, हाय करो। बेटा, क्या खा रही है बेटा? ᱢᱟᱹᱦᱤ ᱫᱚ ᱠᱟᱣᱟ ᱥᱚᱸᱜᱮ ᱛᱮ ᱠᱷᱮᱞᱳᱰ ᱠᱟᱱᱟᱭ᱾ ᱩᱱᱤ ᱠᱟᱹᱦᱩ ᱢᱟ ᱫᱟᱹᱲ ᱵᱟᱭ ᱫᱟᱹᱲᱮᱫ ᱠᱟᱱ, ᱟᱨ ᱢᱟᱹᱦᱤ ᱫᱚ ᱯᱟᱸᱡᱟ ᱵᱟᱲᱟᱭᱮᱫᱮᱭᱟ᱾ ᱩᱱᱤ ᱫᱚ ᱯᱟᱸᱡᱟ ᱵᱟᱲᱟᱭᱮᱫᱮᱭᱟ ᱱᱩᱭ ᱫᱚ᱾ जल्दी जल्दी खाओ, बड़ी हो जाएगी तब। ᱯᱩᱨᱟᱹᱭ ᱞᱟᱜᱟ ᱵᱟᱲᱟ ᱠᱚᱣᱟ ᱱᱩᱭ ᱜᱤᱫᱟᱹᱨ ᱦᱚᱯᱚᱱ ᱫᱚ, ᱠᱟᱣᱟ ᱠᱟᱣᱟ ᱜᱮ᱾ ᱦᱚᱯᱚᱱ ᱫᱚ ᱵᱚᱱᱫ ᱠᱤᱫᱤᱧᱟᱭ᱾ बंद कर रही है बेटा हमको, बंद कर दीजिए। फिर भी तो दिख रहे हैं नेट से। आंटी को आने दो, आंटी को आने दो, बाहर आने दो, बाहर आने दो आंटी को। नहीं आने देगी, बाहर नहीं जाने देगी, बंद कर दी है वो। ᱟᱫᱚ ᱜᱟᱛᱮ ᱠᱚ, ᱤᱧ ᱡᱟᱶᱟᱭ ᱦᱚᱸᱭ ᱥᱚᱵᱽᱡᱤ ᱠᱚᱭ ᱟᱹᱜᱩ ᱟᱠᱟᱫᱟ ᱢᱤᱫ ᱥᱚᱯᱛᱟ ᱨᱮᱭᱟᱜ᱾ ᱟᱹᱞᱩ ᱠᱚ, ᱯᱮᱸᱭᱟᱡᱽ, ᱟᱹᱞᱩ, ᱯᱮᱸᱭᱟᱡᱽ, ᱢᱟᱹᱨᱤᱪ, ᱟᱨ ᱚᱱᱟ ᱵᱤᱱᱥ, ᱟᱨ ᱢᱟᱞᱦᱟᱱᱮ ᱟᱹᱜᱩ ᱟᱠᱟᱫᱟ᱾ ᱢᱤᱫᱴᱮᱱ ᱠᱩᱵᱤ ᱢᱮᱱᱟᱜᱼᱟ, ᱢᱤᱫᱴᱮᱱ ᱠᱟᱫᱫᱩ ᱢᱮᱱᱟᱜᱼᱟ, ᱠᱟᱫᱫᱩ, ᱠᱩᱵᱤ᱾ ᱪᱮᱫ ᱠᱚ ᱥᱚᱵᱽᱡᱤ ᱟᱯᱮ ᱫᱚᱯᱮ ᱠᱩᱥᱤᱭᱟᱜᱼᱟ, ᱞᱟᱹᱭ ᱯᱮ᱾ ᱱᱤᱭᱟᱹ ᱢᱤᱫᱴᱷᱮᱡ ᱤᱧ ᱫᱚᱦᱚ ᱠᱟᱜ ᱞᱟᱹᱜᱤᱫ᱾ ᱟᱫᱚ ᱱᱤᱭᱟᱹ ᱠᱚ ᱥᱚᱵᱽᱡᱤ ᱵᱟᱪᱷᱟᱣ ᱠᱟᱛᱮ ᱢᱤᱫᱴᱷᱮᱡ ᱤᱧ ᱫᱚᱦᱚ ᱠᱟᱜᱼᱟ᱾ ᱟᱫᱚ ᱵᱷᱤᱰᱤᱭᱳ ᱨᱮ ᱚᱱᱠᱟ ᱜᱮ ᱠᱚᱱᱴᱤᱱᱤᱭᱩ ᱛᱟᱦᱮᱱ ᱯᱮ᱾ ᱫᱟᱠᱟ ᱦᱚᱸ ᱤᱥᱤᱱᱚᱜ ᱠᱟᱱ ᱛᱤᱧᱟᱹ ᱦᱟᱸᱜ᱾ ᱤᱧ ᱢᱟ ᱵᱟᱹᱭᱦᱟᱹᱲ ᱦᱩᱲᱩᱧ ᱫᱟᱠᱟᱭᱮᱫ ᱠᱟᱱ, ᱢᱚᱛᱞᱚᱵ ᱵᱟᱹᱭᱦᱟᱹᱲ ᱨᱮᱭᱟᱜ ᱦᱩᱲᱩ ᱟᱹᱰᱤ ᱫᱤᱱ ᱠᱚ ᱫᱟᱠᱟᱭᱮᱫ ᱠᱟᱱ ᱛᱟᱦᱮᱸ ᱦᱩᱭ ᱮᱱᱟ᱾ ᱟᱯᱮ ᱫᱚᱯᱮ ᱡᱚᱢᱟ ᱥᱮ ᱵᱟᱝ ᱵᱟᱹᱭᱦᱟᱹᱲ ᱨᱮᱭᱟᱜ ᱦᱩᱲᱩ? ᱞᱟᱹᱭ ᱯᱮ ᱠᱚᱢᱮᱱᱴ ᱠᱟᱛᱮ᱾ ᱟᱨ ᱦᱟᱹᱠᱩᱧ ᱩᱛᱩ ᱠᱚ ᱞᱟᱹᱜᱤᱫ᱾ ᱪᱮᱠᱟ ᱞᱟᱹᱜᱤᱫ ᱥᱟᱱᱰᱮ ᱠᱟᱱᱟ ᱚᱱᱟ ᱤᱭᱟᱹᱛᱮ᱾ ᱟᱫᱚ ᱜᱟᱛᱮ ᱠᱚ, ᱱᱤᱛᱚᱜ ᱵᱷᱤᱰᱤᱭᱳᱧ ᱢᱩᱪᱟᱹᱫ ᱮᱫᱟ ᱱᱚᱰᱮ ᱜᱮ᱾ ᱛᱚ ᱵᱷᱤᱰᱤᱭᱳ ᱯᱮ ᱠᱩᱥᱤᱭᱟᱛᱤᱧ ᱠᱷᱟᱡ ᱫᱚ ᱞᱟᱭᱤᱠ ᱛᱤᱧ ᱯᱮ, ᱥᱮᱭᱟᱨ ᱛᱤᱧ ᱯᱮ, ᱟᱨ ᱤᱧᱟᱹᱜ ᱪᱮᱱᱮᱞ ᱥᱟᱵᱥᱠᱨᱟᱭᱤᱵ ᱛᱤᱧ ᱯᱮ, ᱡᱚ ᱱᱟᱣᱟ ᱜᱮᱯᱮ ᱦᱮᱡ ᱠᱟᱱᱟ᱾ ᱦᱮᱸ ᱢᱟ ᱛᱚᱵᱮ, ᱡᱚᱦᱟᱨ ᱜᱮ᱾